ᱥᱟᱹᱜᱩᱱ ᱫᱟᱨᱟᱢ᱾ ᱟᱹᱫᱤᱢ ᱠᱷᱮᱨᱣᱟᱲ ᱱᱤᱭᱩᱡᱽ ᱯᱟᱦᱴᱟ ᱠᱷᱚᱱ ᱥᱟᱱᱟᱢ ᱠᱚᱜᱮ ᱞᱟᱥᱟᱲᱦᱮᱫ ᱜᱚᱰ ᱟᱨ ᱡᱚᱦᱟᱨ᱾ ᱟᱯᱮ ᱠᱚ ᱛᱟᱞᱟᱛᱮ ᱠᱷᱚᱵᱚᱨ ᱠᱚ ᱟᱛᱮ ᱞᱤᱧ ᱦᱮᱡ ᱥᱮᱴᱮᱨ ᱮᱱᱟ ᱟᱹᱞᱤᱧ ᱜᱮ ᱥᱩᱨᱮᱱᱫᱨᱚ ᱥᱚᱨᱮᱱ᱾ ᱛᱮᱦᱮᱧᱟᱜ ᱠᱷᱚᱵᱚᱨ ᱠᱚᱫᱚ ᱦᱩᱭᱩᱜ ᱠᱟᱱᱟ᱾ ᱟᱹᱫᱤᱵᱟᱹᱥᱤ ᱠᱷᱮᱨᱣᱟᱲ ᱦᱚᱯᱚᱱ ᱠᱚᱣᱟᱜ ᱢᱟᱨᱥᱟᱞ ᱰᱟᱦᱟᱨ ᱟᱨ ᱩᱛᱱᱟᱹᱣ ᱰᱟᱦᱟᱨ ᱫᱚ ᱚᱞᱪᱤᱠᱤ ᱠᱟᱱᱟ᱾ ᱱᱤᱛ ᱨᱤᱱ ᱯᱟᱹᱴᱷᱩᱣᱟᱹ ᱠᱚ ᱚᱞᱪᱤᱠᱤ ᱛᱮ ᱵᱟᱝ ᱵᱚ ᱥᱮᱪᱮᱫ ᱞᱮᱱᱠᱷᱟᱱ ᱢᱤᱫ ᱫᱤᱱ ᱦᱤᱞᱚᱜ ᱟᱵᱚᱣᱟᱜ ᱩᱯᱨᱩᱢ ᱫᱚ ᱦᱟᱹᱯᱤᱫ ᱥᱟᱹᱨᱤᱜᱼᱟ᱾ ᱚᱱᱟᱛᱮ ᱱᱤᱛ ᱨᱤᱱ ᱯᱟᱹᱴᱷᱩᱣᱟᱹ ᱠᱚ ᱪᱤᱨᱜᱟᱹᱞ ᱠᱚ ᱞᱟᱹᱜᱤᱫ ᱛᱮ ᱳᱰᱤᱥᱟ ᱯᱚᱱᱚᱛ ᱢᱚᱭᱩᱨᱵᱷᱚᱸᱡᱽ ᱦᱚᱱᱚᱛ ᱨᱟᱭᱨᱚᱝᱯᱩᱨ ᱵᱚᱱᱚᱛ ᱨᱮ ᱢᱮᱱᱟᱜ ᱯᱩᱨᱱᱟᱜᱷᱟᱴᱤ ᱵᱤᱨᱫᱟᱹᱜᱟᱲ ᱨᱮ ᱡᱩᱣᱟᱹᱱ ᱚᱱᱚᱞᱤᱭᱟᱹ ᱠᱚᱣᱟᱜ ᱥᱟᱶᱦᱮᱫ ᱟᱠᱷᱲᱟ ᱠᱚ ᱥᱟᱯᱲᱟᱣ ᱞᱮᱫᱼᱟ᱾ ᱚᱱᱟ ᱥᱟᱶᱦᱮᱫ ᱟᱠᱷᱲᱟ ᱨᱮ ᱥᱟᱱᱟᱢ ᱳᱰᱤᱥᱟ ᱨᱤᱱ ᱡᱩᱣᱟᱹᱱ ᱚᱱᱚᱞᱤᱭᱟᱹ ᱠᱚ ᱥᱮᱴᱮᱨ ᱠᱚ ᱛᱟᱦᱮᱸ ᱞᱮᱱᱟ᱾ ᱫᱮᱞᱟ ᱛᱚᱵᱮ ᱚᱸᱰᱮᱱᱟᱜ ᱢᱤᱫ ᱡᱷᱚᱞᱚᱠ ᱵᱚᱱ ᱧᱮᱞ ᱞᱮᱜᱮ᱾ ᱪᱟᱞᱟᱣᱮᱱ ᱠᱷᱟᱱᱮ ᱛᱟᱭᱚᱢ ᱩᱱᱤ ᱠᱩᱲᱤ ᱜᱤᱫᱽᱨᱟᱹ ᱫᱚ ᱚᱠᱟ ᱥᱮᱫ ᱦᱚᱸ ᱵᱟᱭ ᱫᱤᱥᱟᱹ ᱞᱮᱜᱼᱟ, ᱜᱚᱴᱟᱭ ᱨᱟᱜ ᱦᱚᱢᱚᱨ ᱵᱟᱲᱟ ᱠᱮᱜᱼᱟ᱾ ᱦᱚᱲᱢᱚ ᱡᱤᱣᱤ ᱥᱩᱠ ᱨᱮ ᱛᱟᱦᱮᱱ ᱞᱟᱹᱜᱤᱫ ᱥᱟᱶᱛᱤᱭᱟᱜ ᱠᱟᱢ ᱨᱮᱦᱮᱫ ᱥᱮᱸᱫᱮ ᱨᱟᱱ ᱢᱩᱨᱜᱟᱹᱱ, ᱚᱱᱟ ᱠᱷᱟᱹᱛᱤᱨ ᱨᱟᱹᱥᱠᱟᱹᱧ ᱵᱩᱡᱷᱟᱹᱣ ᱟᱹᱰᱤ ᱜᱟᱱ᱾ ᱠᱚᱲᱟᱢ ᱤᱧᱟᱹᱜ ᱯᱷᱩᱞᱟᱹᱜ, ᱢᱮᱫ ᱤᱧᱟᱹᱜ ᱯᱷᱩᱞᱟᱹᱜ, ᱧᱮᱞᱛᱮ ᱪᱮᱬᱮ ᱪᱤᱯᱨᱩᱡ ᱠᱚᱣᱟᱜ ᱠᱷᱤᱞᱰᱩ ᱪᱮᱨᱮᱡ, ᱢᱚᱱᱮ ᱨᱟᱹᱥᱠᱟᱹ ᱞᱟᱹᱜᱤᱫ, ᱡᱤᱣᱤ ᱯᱷᱩᱨᱛᱤ ᱞᱟᱹᱜᱤᱫ ᱱᱟᱹᱭ ᱱᱟᱞᱟ ᱨᱮᱢ ᱫᱚᱦᱚ ᱟᱠᱟᱫ ᱞᱟᱸᱫᱟ ᱞᱟᱯᱟᱱ ᱫᱟᱯᱮ᱾ ᱩᱱᱟᱹᱝ ᱫᱩᱞᱟᱹᱲ ᱛᱟᱢ ᱥᱟᱹᱨᱤᱜᱮ ᱥᱚᱨᱮᱥ ᱠᱟᱱ, ᱥᱚᱨᱚᱜᱽ ᱯᱩᱨᱤ ᱠᱷᱚᱱ ᱱᱮᱣᱛᱟ ᱦᱤᱡᱩᱜ ᱨᱮᱦᱚᱸ ᱪᱟᱞᱟᱜ ᱤᱧ ᱢᱟ ᱵᱟᱝ ᱜᱮ ᱥᱟᱱᱟᱧ ᱠᱟᱱ᱾ ᱩᱱᱟᱹᱝ ᱫᱩᱞᱟᱹᱲ ᱛᱟᱢ ᱥᱟᱹᱨᱤᱜᱮ ᱥᱚᱨᱮᱥ ᱠᱟᱱ, ᱥᱚᱨᱚᱜᱽ ᱯᱩᱨᱤ ᱠᱷᱚᱱ ᱱᱮᱣᱛᱟ ᱦᱤᱡᱩᱜ ᱨᱮᱦᱚᱸ ᱪᱟᱞᱟᱜ ᱤᱧ ᱢᱟ ᱵᱟᱝ ᱜᱮ ᱥᱟᱱᱟᱧ᱾ ᱫᱩᱲᱩᱵ ᱢᱤᱫ ᱠᱟᱛᱮ ᱠᱩᱫᱩᱢ ᱠᱟᱹᱦᱱᱤᱭᱟᱠᱚ, ᱢᱮᱱᱠᱷᱟᱱ ᱚᱱᱟ ᱦᱚᱸ ᱟᱹᱰᱤ ᱥᱤᱵᱤᱞᱟ᱾ ᱱᱤᱛᱚᱜ ᱚᱱᱟ ᱠᱩᱫᱩᱢ ᱠᱟᱹᱦᱱᱤ ᱨᱮᱭᱟᱜ ᱨᱚᱱᱚᱠ ᱵᱟᱭ ᱧᱮᱞ ᱧᱟᱢᱚᱜ ᱠᱟᱱᱟ᱾ ᱪᱮᱫ ᱪᱚ ᱯᱟᱞᱮ ᱡᱩᱜᱽ ᱵᱚᱫᱚᱞᱚᱜ ᱠᱟᱱ ᱥᱟᱶᱛᱮ ᱚᱱᱟ ᱨᱮᱭᱟᱜ ᱵᱟᱹᱭ ᱵᱟᱹᱭ ᱛᱮ ᱱᱟᱦᱟᱜ ᱦᱤᱲᱤᱧ ᱤᱫᱤᱜ ᱠᱟᱱᱟ ᱯᱟᱞᱮ᱾ ᱟᱫᱚ ᱱᱚᱣᱟ ᱚᱱᱚᱬᱦᱮ ᱛᱟᱞᱟᱨᱮ ᱚᱱᱟ ᱠᱚ ᱟᱹᱰᱤ ᱱᱟᱯᱟᱭ ᱚᱠᱚᱡ ᱛᱮ ᱜᱟᱞᱟᱝ ᱜᱟᱵᱟᱱ ᱟᱠᱟᱫᱼᱟᱭ, ᱡᱮ ᱥᱤᱸᱜᱟᱹᱲ ᱵᱮᱲᱟ ᱨᱮᱭᱟᱜ ᱮᱱᱮᱡ ᱠᱟᱛᱷᱟ ᱦᱚᱸᱭ ᱞᱟᱹᱭ ᱟᱠᱟᱫᱼᱟ᱾ ᱥᱤᱸᱜᱟᱹᱲ ᱞᱮᱱᱠᱷᱟᱱ ᱜᱮ ᱢᱮᱱᱫᱚ ᱞᱟᱸᱜᱟ ᱨᱟᱲᱮᱡ ᱞᱟᱹᱜᱤᱫ ᱞᱟᱜᱽᱬᱮ ᱮᱱᱮᱡ ᱦᱩᱭᱩᱜᱼᱟ᱾ ᱳᱰᱤᱥᱟ ᱯᱚᱱᱚᱛ ᱵᱟᱞᱮᱥᱚᱨ ᱦᱚᱱᱚᱛ ᱵᱟᱞᱤᱭᱟᱯᱟᱲ ᱵᱚᱱᱚᱛ ᱨᱮ ᱢᱮᱱᱟᱜ ᱪᱟᱸᱜᱟ ᱟᱥᱮᱠᱟ ᱴᱤᱜᱽᱨᱤᱯᱟᱦᱤ ᱟᱹᱛᱩ ᱨᱮ ᱡᱚᱥᱚ ᱚᱞᱪᱤᱠᱤ 2025 ᱥᱤᱠᱷᱱᱟᱹᱛ ᱨᱮᱱᱟᱜ ᱞᱟᱦᱟᱱᱛᱤ ᱪᱮᱫ ᱞᱮᱠᱟ ᱨᱮᱠᱚ ᱜᱮᱞᱮ ᱵᱤᱞᱤ ᱚᱪᱚᱭᱟ ᱟᱨ ᱵᱟᱹᱭᱥᱟᱹᱠᱷ ᱠᱩᱱᱟᱹᱢᱤ ᱦᱩᱞ ᱢᱟᱦᱟ ᱪᱮᱫ ᱞᱮᱠᱟ ᱠᱚ ᱢᱟᱱᱟᱣᱟ, ᱚᱱᱟ ᱤᱫᱤ ᱠᱟᱛᱮ ᱠᱚ ᱜᱟᱞᱚᱪ ᱜᱚᱴᱟ ᱠᱮᱫᱼᱟ᱾ ᱚᱸᱰᱮ ᱫᱚ ᱵᱚᱥᱛᱟ ᱵᱚᱱᱚᱛ ᱟᱥᱮᱠᱟ ᱨᱤᱱ ᱠᱟᱹᱢᱤᱭᱟᱹ ᱠᱚ, ᱥᱚᱫᱚᱨ ᱵᱟᱞᱮᱥᱚᱨ ᱵᱚᱱᱚᱛ ᱨᱤᱱ ᱟᱥᱮᱠᱟ ᱠᱟᱹᱢᱤᱭᱟᱹ ᱠᱚ, ᱵᱟᱞᱤᱭᱟᱯᱟᱲ, ᱢᱚᱨᱚᱲᱟ ᱥᱟᱶᱛᱮ ᱥᱟᱱᱟᱢ ᱟᱥᱮᱠᱟ ᱨᱤᱱ ᱠᱟᱹᱢᱤᱭᱟᱹ ᱠᱚ ᱥᱮᱴᱮᱨ ᱠᱚ ᱛᱟᱦᱮᱸ ᱞᱮᱱᱟ᱾ ᱫᱮᱞᱟ ᱛᱚᱵᱮ ᱚᱸᱰᱮᱱᱟᱜ ᱢᱤᱫ ᱡᱷᱚᱞᱚᱠ ᱵᱚᱱ ᱧᱮᱞ ᱞᱮᱜᱮ᱾ ᱡᱚᱦᱟᱨ ᱜᱮ, ᱤᱧᱟᱹᱜ ᱧᱩᱛᱩᱢ ᱦᱩᱭᱱᱟ ᱫᱟᱹᱠᱷᱤᱱ ᱢᱩᱨᱢᱩ, ᱰᱤᱜᱽᱨᱤᱯᱟᱹᱦᱤ ᱪᱟᱸᱜᱟ ᱥᱮᱢᱞᱮᱫ ᱨᱤᱱᱤᱡ ᱯᱟᱨᱥᱮᱛ ᱟᱨ ᱱᱚᱰᱮ ᱢᱟᱪᱮᱛ ᱦᱚᱸ᱾ ᱜᱚᱢᱠᱮ, ᱛᱮᱦᱮᱧ ᱪᱮᱫ ᱱᱚᱝᱠᱟ ᱜᱟᱞᱚᱪ ᱛᱟᱦᱮᱸ ᱞᱮᱱᱟ? ᱜᱟᱞᱚᱪ ᱫᱚ ᱱᱚᱣᱟ ᱠᱟᱱᱟ, ᱱᱤᱛᱚᱜ ᱦᱚᱸ ᱟᱵᱚ ᱛᱮᱦᱮᱧᱟᱜ ᱜᱟᱞᱚᱪ ᱫᱚ ᱛᱟᱦᱮᱸ ᱠᱟᱱᱟ ᱡᱚᱥ ᱚᱞᱪᱤᱠᱤ 225 ᱟᱨ ᱜᱩᱨᱩ ᱜᱚᱢᱠᱮ ᱯᱚᱱᱰᱤᱛ ᱨᱚᱜᱷᱩᱱᱟᱛᱷ ᱢᱩᱨᱢᱩᱣᱟᱜ ᱡᱟᱦᱟᱸ ᱡᱟᱱᱟᱢ ᱢᱟᱦᱟ ᱢᱟᱱᱟᱣ, ᱚᱱᱟ ᱥᱟᱯᱲᱟᱣ ᱜᱟᱯᱟᱞᱢᱟᱨᱟᱣ ᱠᱚ ᱛᱟᱦᱮᱸ ᱞᱮᱱᱟ᱾ ᱟᱫᱚ ᱱᱮᱥ ᱫᱚ ᱱᱟᱜ ᱥᱟᱯᱲᱟᱣ, ᱱᱚᱰᱮ ᱵᱚᱸᱜᱟ ᱵᱩᱨᱩ ᱠᱚ ᱦᱩᱭᱩᱜᱼᱟ ᱱᱟᱜ, ᱪᱤᱨ ᱯᱤᱲ ᱠᱚ, ᱵᱚᱸᱜᱟ ᱵᱩᱨᱩ ᱠᱚ, ᱟᱨ ᱞᱟᱠᱪᱟᱨ ᱟᱠᱷᱲᱟ ᱠᱚ, ᱟᱨ ᱥᱟᱶᱛᱮ ᱟᱨ ᱡᱟᱦᱟᱸ ᱯᱮᱲᱟ ᱠᱚ ᱱᱟᱦᱟᱜ ᱚᱱᱠᱟ ᱜᱮ ᱞᱮ ᱱᱮᱣᱛᱟ ᱠᱚᱣᱟ, ᱟᱨ ᱧᱤᱫᱟᱹ ᱯᱨᱳᱜᱨᱟᱢ ᱠᱚᱦᱚᱸ ᱱᱟᱦᱟᱜ ᱞᱮ ᱟᱫᱚ ᱠᱩᱱᱟᱹᱢᱤ ᱫᱚ ᱱᱚᱰᱮ ᱟᱵᱚ ᱚᱱᱟ ᱵᱟᱹᱭᱥᱟᱹᱠᱷ ᱵᱚᱸᱜᱟ ᱠᱩᱱᱟᱹᱢᱤ ᱨᱮ ᱜᱩᱨᱩ ᱜᱚᱢᱠᱮ ᱯᱚᱱᱰᱤᱛ ᱨᱚᱜᱷᱩᱱᱟᱛᱷ ᱢᱩᱨᱢᱩᱭ ᱡᱟᱱᱟᱢ ᱞᱮᱱᱟ᱾ ᱟᱫᱚ ᱢᱟᱹᱦᱤᱛ ᱫᱚ 5 ᱢᱟᱹᱦᱤᱛ ᱜᱮ ᱛᱟᱦᱮᱸ ᱠᱟᱱᱟ᱾ ᱟᱫᱚ ᱠᱩᱱᱟᱹᱢᱤ ᱫᱤᱱ ᱫᱚ ᱟᱵᱚ ᱥᱟᱱᱛᱟᱲ ᱞᱟᱹᱜᱤᱫ ᱢᱤᱫᱴᱟᱝ ᱥᱟᱹᱜᱩᱱ ᱫᱤᱱ ᱠᱟᱱᱟ ᱟᱨ ᱵᱚᱸᱜᱟ ᱵᱩᱨᱩᱣᱟᱜ ᱫᱤᱱ ᱠᱟᱱᱟ᱾ ᱟᱨ ᱚᱱᱟ ᱫᱤᱱ ᱜᱮ ᱜᱩᱨᱩ ᱜᱚᱢᱠᱮ ᱯᱚᱱᱰᱤᱛ ᱨᱚᱜᱷᱩᱱᱟᱛᱷ ᱢᱩᱨᱢᱩ ᱟᱠᱚ ᱜᱩᱨᱩ ᱜᱚᱢᱠᱮ ᱚᱲᱟᱜ ᱨᱮᱦᱚᱸ ᱠᱩᱱᱟᱹᱢᱤ ᱨᱮᱠᱚ ᱢᱟᱱᱟᱣᱮᱫᱼᱟ᱾ ᱟᱨ ᱱᱚᱰᱮ ᱦᱚᱸᱵᱚᱱ ᱢᱟᱱᱟᱣᱮᱫᱼᱟ᱾ ᱟᱨ ᱜᱩᱨᱩ ᱜᱚᱢᱠᱮ ᱯᱚᱱᱰᱤᱛ ᱨᱚᱜᱷᱩᱱᱟᱛᱷ ᱢᱩᱨᱢᱩ ᱦᱚᱸ ᱱᱚᱰᱮ ᱰᱤᱜᱽᱨᱤᱯᱟᱹᱦᱤ ᱨᱮ ᱚᱯᱮᱞ ᱠᱟᱛᱮ ᱟᱡ ᱱᱤᱡᱮ ᱜᱮ ᱞᱟᱹᱭ ᱟᱵᱚᱱ ᱠᱟᱱᱟ ᱡᱮ ᱠᱩᱱᱟᱹᱢᱤ ᱫᱤᱱ ᱨᱮᱜᱮ ᱤᱧᱟᱹᱜ ᱫᱤᱱ ᱯᱮ ᱢᱟᱱᱟᱣ ᱞᱮᱠᱷᱟᱱ ᱤᱧ ᱱᱚᱰᱮ ᱫᱤᱥᱟᱹᱧ ᱮᱢᱟ ᱯᱮᱭᱟ, ᱫᱟᱲᱮᱧ ᱮᱢᱟ ᱯᱮᱭᱟ ᱟᱨ ᱧᱩᱛᱩᱢ ᱤᱧ ᱮᱢ ᱫᱟᱲᱮᱭᱟᱯᱮᱭᱟ᱾ ᱟᱨ ᱮᱴᱟᱜ ᱫᱤᱱ ᱨᱮᱫᱚ ᱟᱡ ᱚᱱᱟ ᱜᱚᱲᱚ ᱵᱟᱭ ᱮᱢ ᱫᱟᱲᱮᱭᱟᱜᱼᱟ᱾ ᱟᱫᱚ ᱱᱚᱣᱟ ᱞᱮ ᱩᱭᱦᱟᱹᱨᱮᱜᱼᱟ ᱡᱮ ᱟᱵᱚ ᱡᱟᱦᱟᱸ ᱛᱤᱱᱟᱹᱜ ᱚᱞ ᱨᱚᱲ ᱫᱷᱚᱨᱚᱢ ᱢᱟᱞᱚᱴᱚᱜ ᱠᱟᱱᱟ, ᱠᱤ ᱡᱟᱹᱛᱤ ᱥᱟᱶᱛᱟ ᱢᱟᱞᱚᱴᱚᱜ ᱠᱟᱱᱟ, ᱠᱤ ᱟᱵᱚ ᱵᱚᱱ ᱢᱟᱞᱚᱴᱚᱜ ᱠᱟᱱᱟ, ᱡᱩᱫᱤ ᱚᱱᱟ ᱵᱚᱱ ᱥᱩᱥᱟᱹᱨᱟ ᱟᱨ ᱚᱞ ᱨᱚᱲ ᱫᱷᱚᱨᱚᱢ ᱵᱚᱱ ᱵᱟᱧᱪᱟᱣᱟ, ᱟᱫᱚ ᱥᱤᱠᱷᱱᱟᱹᱛ ᱜᱮ ᱱᱤᱦᱟᱹᱛᱤ᱾ ᱜᱟᱱ ᱦᱚᱲ ᱠᱚ ᱞᱟᱹᱭᱮᱜᱼᱟ ᱡᱮ ᱚᱞᱪᱤᱠᱤ ᱯᱟᱲᱦᱟᱣ ᱠᱟᱛᱮ ᱫᱚ ᱢᱟᱱᱮ ᱪᱮᱫ ᱧᱟᱢᱚᱜᱼᱟ? ᱟᱫᱚ ᱟᱠᱚ ᱜᱮ ᱩᱱᱟᱹᱜ ᱢᱟᱱᱮ ᱞᱟᱹᱱᱟᱹᱭ ᱫᱚᱠᱚ ᱞᱟᱹᱭᱮᱜᱼᱟ, ᱢᱟᱱᱮ ᱩᱛᱛᱚᱨ ᱫᱚᱠᱚ ᱞᱟᱹᱭᱮᱜᱼᱟ, ᱵᱟᱝ, ᱪᱮᱫ ᱜᱮ ᱧᱟᱢᱚᱜᱼᱟ᱾ ᱟᱫᱚ ᱱᱚᱣᱟ ᱪᱮᱫ ᱞᱮᱠᱷᱟᱱ ᱫᱚ, ᱥᱤᱠᱷᱱᱟᱹᱛ ᱞᱮᱠᱷᱟᱱ ᱤᱧ ᱜᱮ, ᱤᱧᱟᱹᱜ ᱜᱮ ᱱᱟᱦᱟᱜ ᱤᱧ ᱞᱟᱹᱭᱟ, ᱮᱱᱠᱷᱟᱱ ᱤᱧ ᱢᱟ ᱛᱮᱦᱮᱧ ᱩᱲᱤᱭᱟᱹ ᱨᱤᱧ ᱯᱟᱲᱦᱟᱣ ᱞᱮᱱᱟ, ᱛᱮᱦᱮᱧ ᱚᱞᱪᱤᱠᱤ ᱪᱮᱫᱟᱜ ᱤᱧ ᱫᱩᱞᱟᱹᱲ ᱟᱠᱟᱫᱼᱟ, ᱚᱞᱪᱤᱠᱤ ᱨᱮ ᱪᱮᱫᱟᱜ ᱤᱧ ᱱᱚᱣᱟ ᱠᱚᱧ ᱯᱟᱲᱦᱟᱣᱮᱫ ᱠᱚᱣᱟ? ᱵᱟᱝᱟ, ᱩᱲᱤᱭᱟᱹ ᱨᱮᱫᱚ ᱱᱤᱡᱮᱨᱟᱜ ᱞᱟᱡ ᱞᱟᱹᱜᱤᱫ, ᱤᱠᱷᱟᱹᱱ ᱤᱧᱟᱹᱜ ᱡᱟᱹᱛᱤ, ᱫᱷᱚᱨᱚᱢ, ᱥᱟᱶᱛᱟ, ᱞᱟᱠᱪᱟᱨ ᱵᱟᱧᱪᱟᱣ ᱞᱟᱹᱜᱤᱫ ᱠᱷᱟᱱ ᱫᱚ ᱡᱟᱱᱟᱢ ᱟᱲᱟᱝ ᱚᱞᱪᱤᱠᱤ ᱜᱮ ᱫᱚᱨᱠᱟᱨ᱾ ᱚᱱᱟ ᱨᱮᱫᱚ ᱤᱧᱟᱹᱜ ᱢᱟᱱᱮ ᱤᱧᱟᱹᱜ ᱚᱞᱪᱤᱠᱤ ᱯᱚᱛᱚᱵ ᱯᱩᱛᱷᱤ ᱨᱮᱫᱚ ᱡᱟᱦᱮᱨ ᱚᱠᱟ ᱞᱮᱠᱟ ᱵᱚᱱ ᱵᱚᱸᱜᱟ ᱵᱩᱨᱩᱜᱼᱟ, ᱚᱠᱟ ᱞᱮᱠᱟ ᱵᱚᱱ ᱵᱟᱯᱞᱟᱜᱼᱟ, ᱡᱟᱱᱟᱢ ᱠᱷᱚᱱ ᱜᱩᱡᱩᱜ ᱫᱷᱟᱹᱵᱤᱡ ᱟᱵᱚ ᱥᱟᱱᱛᱟᱲ ᱯᱚᱛᱚᱵ ᱯᱩᱛᱷᱤ ᱨᱮᱜᱮ ᱟᱵᱚᱣᱟᱜ ᱨᱟᱭᱨᱤᱛ ᱟᱹᱨᱤᱪᱟᱹᱞᱤ ᱫᱚ ᱚᱞ ᱟᱠᱟᱱᱟ᱾ ᱟᱨ ᱚᱱᱟ ᱛᱮᱜᱮ ᱟᱵᱚ ᱫᱚᱵᱚᱱ ᱥᱩᱥᱟᱹᱨᱚᱜᱼᱟ ᱟᱨ ᱵᱚᱱ ᱤᱭᱟᱹᱜᱼᱟ᱾ ᱟᱨ ᱢᱟᱱᱮ ᱟᱵᱚᱣᱟᱜ ᱚᱞ ᱨᱚᱲ ᱫᱷᱚᱨᱚᱢ ᱡᱟᱦᱟᱸ ᱢᱟᱞᱚᱴᱚᱜ ᱠᱟᱱᱟ, ᱚᱱᱟ ᱛᱮᱜᱮ ᱵᱟᱧᱪᱟᱣ ᱫᱚᱦᱚ ᱫᱟᱲᱮᱭᱟᱜᱼᱟ ᱚᱱᱟ ᱚᱞᱪᱤᱠᱤ ᱚᱞ ᱛᱮᱜᱮ᱾ ᱢᱟᱥᱮ ᱜᱚᱢᱠᱮ, ᱟᱵᱤᱱᱟᱜ ᱩᱯᱨᱩᱢ? ᱡᱚᱦᱟᱨ, ᱤᱧ ᱫᱚ ᱱᱟᱦᱟᱜ ᱵᱷᱤᱞᱞᱩ ᱢᱩᱨᱢᱩ᱾ ᱟᱨ ᱟᱹᱞᱤᱧ ᱫᱚ ᱱᱚᱣᱟ ᱠᱚᱢᱞᱟ ᱢᱟᱹᱭᱛᱤ ᱚᱞ ᱤᱛᱩᱱ ᱟᱥᱲᱟ ᱨᱤᱱᱤᱡ ᱛᱟᱞᱟ ᱢᱟᱪᱮᱫ ᱠᱟᱱᱟᱞᱤᱧ ᱟᱨ ᱱᱚᱣᱟ ᱪᱟᱸᱜᱟ ᱥᱮᱢᱞᱮᱫ ᱨᱤᱱᱤᱡ ᱥᱩᱛᱨᱮᱛ ᱦᱚᱸ ᱠᱟᱱᱟᱞᱤᱧ᱾ ᱟᱫᱚ ᱟᱯᱮᱭᱟᱜ ᱠᱟᱹᱢᱤ ᱦᱚᱨᱟ ᱵᱤᱥᱚᱭ ᱛᱮ ᱠᱟᱹᱴᱤᱡ ᱞᱟᱹᱭ ᱢᱮ᱾ ᱟᱞᱮᱭᱟᱜ ᱠᱟᱹᱢᱤ ᱦᱚᱨᱟ ᱫᱚ ᱱᱟᱦᱟᱜ ᱱᱤᱛᱚᱜ ᱢᱟ ᱡᱳᱨᱥᱳᱨ ᱯᱟᱲᱦᱟᱣ ᱠᱟᱹᱢᱤ ᱦᱚᱨᱟ ᱪᱟᱹᱞᱩ ᱟᱠᱟᱱᱟ᱾ ᱢᱟᱲᱟᱝ ᱨᱮ ᱵᱤᱱᱤᱰ ᱢᱮᱱᱟᱜᱼᱟ, ᱦᱤᱡᱩᱜ ᱠᱟᱱ ᱡᱩᱱ ᱢᱟᱥ 10, 11, 12 ᱡᱟᱦᱟᱱᱟᱜ ᱢᱟᱹᱦᱤᱛ ᱢᱮᱱᱟᱜᱼᱟ᱾ ᱟᱫᱚ ᱚᱱᱟ ᱢᱟᱹᱦᱤᱛ ᱨᱮᱜᱮ ᱱᱟᱦᱟᱜ ᱵᱤᱱᱤᱰ ᱢᱮᱱᱟᱜᱼᱟ ᱟᱥᱮᱠᱟ ᱯᱟᱦᱴᱟ᱾ ᱱᱚᱣᱟ ᱟᱥᱮᱠᱟ ᱨᱮ ᱪᱮᱫ ᱪᱮᱫ ᱠᱟᱹᱢᱤ ᱦᱚᱨᱟ ᱚᱱᱠᱟ ᱪᱟᱞᱟᱜ ᱠᱟᱱᱟ? ᱱᱚᱣᱟ ᱪᱟᱸᱜᱟ ᱥᱮᱢᱞᱮᱫ ᱫᱚ ᱱᱚᱜᱼᱚᱭ ᱱᱟᱦᱟᱜ ᱜᱤᱫᱽᱨᱟᱹ ᱠᱚ ᱵᱤᱱᱤᱰ ᱵᱚᱱ ᱮᱢ ᱦᱚᱪᱚᱭᱮᱫ ᱠᱚᱣᱟ, ᱯᱟᱲᱦᱟᱣᱮᱫ ᱠᱚᱣᱟ ᱵᱚᱱ᱾ ᱟᱨ ᱚᱱᱟ ᱛᱩᱞᱩᱡ ᱛᱮ ᱟᱵᱚ ᱥᱟᱶᱛᱟ ᱨᱮᱱᱟᱜ ᱠᱟᱹᱢᱤ ᱢᱤᱫᱴᱟᱝ ᱪᱟᱞᱟᱜ ᱠᱟᱱᱟ, ᱡᱟᱦᱟᱸ ᱫᱚ ᱟᱵᱚ ᱡᱟᱦᱮᱨ ᱜᱟᱲ ᱠᱚ ᱚᱠᱟ ᱠᱚᱨᱮ ᱠᱚ ᱰᱷᱤᱞᱟᱹᱣ ᱟᱠᱟᱫ, ᱚᱱᱟ ᱠᱚᱨᱮ ᱵᱚᱱ ᱵᱮᱨᱮᱫ ᱟᱠᱚ ᱠᱟᱱᱟ᱾ ᱟᱨ ᱚᱠᱟ ᱠᱚᱨᱮ ᱚᱱᱠᱟᱱᱟᱜ ᱟᱵᱚ ᱥᱟᱶᱛᱟ ᱪᱮᱛᱟᱱ ᱨᱮᱱᱟᱜ, ᱥᱚᱢᱟᱡᱽ ᱪᱮᱛᱟᱱ ᱨᱮᱱᱟᱜ ᱮᱴᱠᱮᱴᱚᱬᱮ ᱡᱟᱦᱟᱸ ᱦᱤᱡᱩᱜ ᱠᱟᱱᱟ, ᱥᱤᱨᱡᱟᱹᱜ ᱠᱟᱱᱟ, ᱚᱠᱟ ᱠᱚᱨᱮ ᱠᱚ ᱵᱚᱱ ᱵᱟᱰᱟᱭ ᱫᱟᱲᱮᱭᱟᱜ ᱠᱟᱱᱟ, ᱚᱠᱟ ᱠᱚᱨᱮ ᱠᱚ ᱦᱚᱦᱚ ᱟᱵᱚᱱ ᱠᱟᱱᱟ, ᱚᱱᱟ ᱠᱚᱨᱮ ᱵᱚᱱ ᱪᱟᱞᱟᱜ ᱠᱟᱱᱟ᱾ ᱚᱱᱠᱟ ᱪᱮᱛᱟᱱ ᱨᱮ ᱱᱟᱦᱟᱜ ᱠᱟᱹᱢᱤ ᱪᱟᱞᱟᱜ ᱠᱟᱱᱟ᱾ ᱜᱚᱢᱠᱮ, ᱟᱜᱚᱨ ᱛᱮ ᱟᱯᱮ ᱪᱮᱫ ᱠᱚ ᱩᱭᱦᱟᱹᱨ ᱟᱠᱟᱫ ᱯᱮ? ᱟᱫᱚ ᱩᱭᱦᱟᱹᱨ ᱪᱤᱠᱟᱹᱭᱟ, ᱚᱱᱟ ᱠᱚ ᱞᱟᱹᱭ ᱢᱮ᱾ ᱩᱭᱦᱟᱹᱨ ᱫᱚ ᱱᱟᱦᱟᱜ ᱟᱵᱚ ᱱᱚᱝᱠᱟ ᱵᱚᱱ ᱩᱭᱦᱟᱹᱨ ᱟᱠᱟᱫ, ᱱᱤᱛᱚᱜ ᱟᱵᱚ ᱥᱚᱢᱟᱡᱽ ᱨᱮ ᱡᱟᱹᱥᱛᱤ ᱠᱟᱭᱛᱮ ᱟᱵᱚᱣᱟᱜ ᱚᱞ ᱚᱱᱠᱟ ᱵᱟᱹᱱᱩᱜ ᱟᱠᱟᱫᱼᱟ, ᱢᱟᱱᱮ ᱵᱟᱠᱚ ᱪᱮᱫᱮᱜᱼᱟ, ᱩᱱᱟᱹᱜ ᱜᱚᱨᱚᱡᱽ ᱫᱩᱞᱟᱹᱲ ᱵᱟᱹᱱᱩᱜ ᱛᱟᱠᱚᱣᱟ᱾ ᱟᱫᱚ ᱚᱱᱟ ᱪᱮᱫ ᱞᱮᱠᱟᱨᱮ ᱟᱵᱚᱨᱮᱱ ᱦᱚᱲ ᱪᱮᱫ ᱞᱮᱠᱟᱨᱮ ᱜᱚᱨᱚᱡᱽ ᱟᱠᱚᱣᱟ ᱟᱵᱚᱣᱟᱜ ᱚᱞ ᱪᱮᱛᱟᱱ ᱨᱮ, ᱚᱱᱟ ᱞᱮᱠᱟᱱᱟᱜ ᱟᱵᱚ ᱥᱮᱪᱮᱫ ᱵᱚᱱ ᱩᱭᱦᱟᱹᱨ ᱟᱠᱟᱫᱼᱟ ᱟᱨ ᱚᱱᱠᱟᱱᱟᱜ ᱥᱮᱪᱮᱫ ᱵᱚᱱ ᱮᱢᱟ ᱠᱚ ᱠᱟᱱᱟ, ᱡᱟᱦᱟᱸ ᱥᱮᱪᱮᱫ ᱛᱮ ᱩᱱᱠᱩ ᱠᱚ ᱴᱷᱤᱠᱟᱹ ᱫᱟᱲᱮᱭᱟᱜ ᱠᱟᱱᱟ ᱥᱟᱹᱨᱤᱜᱮ ᱟᱵᱚ ᱥᱚᱢᱟᱡᱽ ᱨᱮ ᱱᱚᱣᱟ ᱥᱮᱪᱮᱫ ᱵᱟᱹᱱᱩᱜ ᱟᱠᱟᱫ ᱠᱟᱱᱛᱮ ᱱᱤᱛᱚᱜ ᱟᱵᱚ ᱫᱚ ᱱᱩᱱᱟᱹᱜ ᱛᱟᱭᱚᱢ ᱨᱮ ᱢᱮᱱᱟᱜ ᱵᱚᱱᱟ ᱟᱨ ᱠᱚ ᱡᱟᱹᱛᱤ ᱞᱮᱠᱟ᱾ ᱛᱚ ᱟᱵᱚᱣᱟᱜ ᱚᱞᱛᱮ ᱟᱵᱚ ᱵᱚᱱ ᱞᱟᱦᱟ ᱞᱮ ᱮᱱᱟᱝ ᱟᱵᱚ ᱥᱚᱢᱟᱡᱽ ᱫᱚ ᱞᱟᱦᱟᱜᱼᱟ, ᱡᱟᱹᱛᱤ ᱥᱟᱶᱛᱟ ᱞᱟᱠᱪᱟᱨ ᱦᱚᱸ ᱞᱟᱦᱟᱜᱼᱟ᱾ ᱟᱫᱚ ᱢᱤᱫᱴᱟᱝ ᱜᱮ ᱦᱚᱨ, ᱚᱱᱟ ᱫᱚ ᱦᱩᱭᱩᱜ ᱠᱟᱱᱟ ᱟᱵᱚᱣᱟᱜ ᱚᱞ, ᱡᱟᱱᱟᱢ ᱟᱲᱟᱝ ᱚᱞᱛᱮ ᱵᱚᱱ ᱚᱞ ᱞᱮ ᱮᱱᱟᱝ ᱟᱵᱚ ᱫᱚᱵᱚᱱ ᱞᱟᱦᱟ ᱫᱟᱲᱮᱭᱟᱜᱼᱟ᱾ ᱫᱤᱥᱚᱢ ᱦᱚᱲ ᱤᱫᱤ ᱠᱟᱛᱮ ᱪᱮᱫ ᱞᱟᱹᱭ ᱥᱟᱱᱟᱭᱮᱫ ᱵᱮᱱᱟ, ᱱᱚᱣᱟ ᱠᱚ ᱪᱮᱫ ᱨᱟᱭ ᱢᱮᱱᱟᱜᱼᱟ? ᱟᱨ ᱫᱤᱥᱚᱢ ᱦᱚᱲ ᱫᱚ ᱪᱮᱫ ᱞᱤᱧ ᱞᱟᱹᱭ ᱟᱠᱚᱣᱟ, ᱚᱱᱟ ᱫᱚ ᱢᱤᱫᱴᱟᱝ ᱜᱮ ᱢᱮᱱᱟᱜᱼᱟ᱾ ᱟᱵᱚ ᱢᱟ ᱫᱤᱥᱚᱢ ᱨᱮᱱ ᱡᱚᱛᱚ ᱦᱚᱲ ᱜᱮᱵᱚᱱ ᱥᱮᱪᱮᱫ ᱟᱠᱟᱱᱟ, ᱥᱮᱪᱮᱫᱚᱜ ᱠᱟᱱᱟ ᱵᱚᱱ, ᱮᱴᱟᱜᱟᱜ ᱛᱮᱵᱚᱱ ᱥᱮᱪᱮᱫ ᱟᱠᱟᱱᱟ, ᱟᱹᱰᱤ ᱜᱟᱱ ᱵᱚᱱ ᱥᱮᱪᱮᱫ ᱟᱠᱟᱱᱟ᱾ ᱛᱚ ᱢᱤᱫᱴᱟᱝ ᱡᱤᱱᱤᱥ ᱦᱩᱭᱩᱜ ᱠᱟᱱᱟ, ᱟᱵᱚ ᱛᱮ ᱟᱵᱚᱣᱟᱜ ᱚᱞ, ᱡᱟᱱᱟᱢ ᱟᱲᱟᱝ ᱚᱞ, ᱚᱱᱟ ᱵᱟᱵᱚᱱ ᱥᱮᱪᱮᱫ ᱟᱠᱟᱱᱟ᱾ ᱚᱱᱟ ᱢᱤᱫᱴᱟᱝ ᱜᱮ ᱠᱟᱹᱢᱤ ᱡᱩᱫᱤ ᱢᱟᱲᱟᱝ ᱫᱤᱥᱚᱢ ᱨᱮ, ᱱᱚᱣᱟ ᱫᱷᱟᱹᱨᱛᱤ ᱨᱮ ᱡᱩᱫᱤ ᱡᱚᱛᱚ ᱦᱚᱲ ᱟᱵᱚᱣᱟᱜ ᱚᱞ ᱛᱮ ᱟᱵᱚ ᱵᱚᱱ ᱥᱮᱪᱮᱫᱚᱜᱼᱟ, ᱛᱚᱵᱮ ᱠᱷᱟᱱ ᱫᱚ ᱟᱵᱚᱣᱟᱜ ᱥᱟᱶᱛᱟ ᱥᱚᱢᱟᱡᱽ ᱯᱩᱨᱟᱹ ᱢᱟᱨᱥᱟᱞ ᱜᱮ ᱧᱮᱞᱚᱜᱼᱟ᱾ ᱟᱨ ᱱᱚᱣᱟ ᱵᱷᱟᱨᱚᱛ ᱫᱤᱥᱚᱢ ᱨᱮ, ᱱᱚᱣᱟ ᱫᱷᱟᱹᱨᱛᱤ ᱨᱮ, ᱱᱚᱣᱟ ᱵᱷᱟᱨᱚᱛ ᱫᱤᱥᱚᱢ ᱨᱮᱱ ᱥᱟᱱᱛᱟᱲ ᱪᱮᱫ ᱞᱮᱠᱟ ᱟᱠᱚ ᱦᱚᱸ ᱟᱠᱚᱣᱟᱜ ᱚᱞ ᱛᱮᱠᱚ ᱞᱟᱦᱟ ᱟᱠᱟᱱᱟ ᱢᱮᱱᱛᱮ ᱱᱚᱣᱟ ᱡᱮᱜᱮᱛ ᱨᱮᱱ ᱦᱚᱲ ᱠᱚ ᱧᱮᱞ ᱫᱟᱲᱮᱭᱟᱜᱼᱟ, ᱵᱟᱲᱟᱭ ᱫᱟᱲᱮᱭᱟᱜᱼᱟ᱾ ᱱᱤᱛᱚᱜ ᱫᱚ ᱱᱟᱦᱟᱜ ᱟᱵᱚ ᱱᱚᱜᱼᱚᱭ ᱛᱮᱦᱮᱧ ᱢᱟ ᱱᱚᱰᱮ ᱡᱟᱦᱟᱸ ᱢᱤᱫᱩᱱ ᱦᱩᱭᱱᱟ ᱱᱚᱣᱟ ᱫᱩᱯᱲᱩᱵ ᱨᱮ, ᱟᱫᱚ ᱛᱮᱦᱮᱧ ᱫᱚ ᱡᱮᱛᱮ ᱱᱚᱰᱮ ᱵᱚᱱ ᱦᱚᱲ ᱠᱚ ᱦᱮᱡ ᱟᱠᱟᱱᱟ, ᱡᱚᱛᱚ ᱦᱚᱲ ᱜᱮᱵᱚᱱ ᱱᱮᱣᱛᱟ ᱠᱮᱫ ᱠᱚᱣᱟ᱾ ᱟᱨ ᱛᱮᱦᱮᱧ ᱱᱚᱣᱟ ᱟᱵᱚ ᱴᱤᱵᱷᱤ ᱪᱮᱱᱮᱞ ᱢᱟᱫᱽᱫᱷᱚᱢ ᱛᱮᱦᱚᱸ ᱱᱮᱣᱛᱟ ᱛᱟᱦᱮᱱ ᱠᱟᱱᱟ ᱫᱤᱥᱚᱢ ᱨᱮ, ᱡᱮᱢᱚᱱ ᱦᱤᱡᱩᱜ ᱠᱟᱱ 16 ᱢᱟᱹᱦᱤᱛ ᱡᱟᱦᱟᱸ ᱜᱩᱨᱩ ᱜᱚᱢᱠᱮᱭᱟᱜ ᱡᱟᱱᱟᱢ ᱢᱟᱦᱟ ᱵᱚᱱ ᱢᱟᱱᱟᱣᱟ, ᱚᱱᱟ ᱠᱩᱱᱟᱹᱢᱤ ᱨᱮ, ᱱᱚᱣᱟ ᱠᱩᱱᱟᱹᱢᱤ ᱨᱮ ᱱᱚᱰᱮ ᱟᱵᱚᱣᱟᱜ ᱜᱩᱨᱩ ᱴᱷᱮᱱ ᱵᱚᱸᱜᱟ ᱵᱩᱨᱩ ᱥᱟᱶᱛᱮ ᱱᱚᱝᱠᱟᱱᱟᱜ ᱯᱨᱳᱜᱨᱟᱢ ᱫᱚ᱾ ᱢᱟᱥᱮ ᱟᱢᱟᱜ ᱩᱯᱨᱩᱢ? ᱟᱹᱞᱤᱧᱟᱜ ᱩᱯᱨᱩᱢ ᱫᱚ ᱫᱩᱵᱨᱟᱡᱽ ᱢᱟᱨᱰᱤ, ᱟᱹᱛᱩ ᱛᱟᱞᱮ ᱫᱚ ᱵᱟᱝᱨᱤᱯᱚᱥᱤ ᱵᱞᱚᱠ, ᱢᱚᱭᱩᱨᱵᱷᱚᱸᱡᱽ ᱰᱤᱥᱴᱨᱤᱠᱴ᱾ ᱪᱤᱠᱤ ᱵᱤᱱ ᱵᱟᱲᱟᱭᱟ ᱥᱮ ᱵᱟᱝ? ᱪᱤᱠᱤ ᱞᱤᱧ ᱵᱟᱲᱟᱭᱟ, ᱪᱤᱠᱤ ᱪᱮᱫᱚᱜ ᱵᱟᱠᱷᱨᱟ ᱜᱮ ᱟᱨᱦᱚᱸ ᱱᱚᱰᱮ ᱞᱤᱧ ᱦᱮᱡ ᱟᱠᱟᱱᱟ᱾ ᱡᱟᱹᱥᱛᱤ ᱢᱟᱱᱮ ᱵᱟᱲᱟᱭ ᱫᱟᱲᱮᱭᱟᱜ ᱢᱟᱞᱤᱧ, ᱦᱚᱲ ᱦᱚᱸᱞᱤᱧ ᱞᱟᱹᱭ ᱟᱠᱚ ᱢᱟ, ᱟᱵᱚ ᱚᱞ ᱪᱤᱠᱤ ᱢᱤᱥᱚᱱ 2025 ᱛᱮ ᱥᱮᱴᱮᱨᱚᱜ ᱢᱟ᱾ ᱟᱯᱮ ᱚᱱᱟ ᱠᱚᱨᱮ ᱪᱤᱠᱤ ᱯᱮ ᱪᱮᱫ ᱵᱟᱲᱟ ᱟᱠᱟᱫᱟ ᱥᱮ ᱵᱟᱝ? ᱪᱮᱫ ᱫᱚᱠᱚ ᱪᱮᱫ ᱟᱠᱟᱫ, ᱠᱤᱱᱛᱩ ᱠᱚᱢ ᱥᱚᱢ ᱜᱮ, ᱡᱚᱛᱚ ᱞᱮᱠᱟ ᱵᱟᱠᱚ ᱪᱮᱫ ᱟᱠᱟᱫ᱾ ᱟᱨᱦᱚᱸ ᱡᱚᱛᱚ ᱦᱚᱲ, ᱟᱵᱚ ᱥᱟᱱᱛᱟᱲ ᱦᱚᱯᱚᱱ ᱡᱚᱛᱚ ᱦᱚᱲ ᱵᱚ ᱞᱟᱹᱭ ᱟᱠᱚᱣᱟ, ᱡᱚᱛᱚ ᱦᱚᱲ ᱢᱟᱲᱟᱝ ᱥᱮᱱ ᱵᱚ ᱞᱟᱦᱟᱜᱼᱟ, ᱚᱱᱟᱜᱤᱧ ᱟᱥᱟᱭᱟᱹᱧ᱾ ᱞᱟᱹᱭ ᱫᱟᱲᱮᱭᱟᱜ ᱠᱟᱱᱟ ᱚᱞ ᱪᱤᱠᱤ ᱚᱠᱚᱭ ᱩᱰᱩᱠ ᱠᱟᱜᱼᱟ? ᱚᱞ ᱪᱤᱠᱤ ᱯᱚᱱᱰᱤᱛ ᱨᱚᱜᱷᱩᱱᱟᱛᱷ ᱢᱩᱨᱢᱩᱭ ᱩᱰᱩᱠ ᱠᱟᱜᱼᱟ᱾ ᱛᱤᱥᱮ ᱩᱰᱩᱠ ᱠᱟᱜᱼᱟ ᱵᱤᱱ ᱞᱟᱹᱭ ᱫᱟᱲᱮᱭᱟᱜᱼᱟ? 1925 ᱢᱚᱥᱟᱦᱤ ᱨᱮ ᱩᱰᱩᱠ ᱞᱮᱫ ᱛᱟᱦᱮᱸᱫ ᱚᱞ ᱪᱤᱠᱤ᱾ ᱦᱚᱸ᱾ ᱟᱞᱮᱭᱟᱜ ᱵᱷᱤᱰᱤᱭᱳ ᱵᱮᱥ ᱯᱮ ᱵᱩᱡᱷᱟᱹᱣ ᱠᱮᱫ ᱠᱷᱟᱱ ᱪᱮᱱᱮᱞ ᱥᱟᱵᱥᱠᱨᱟᱭᱤᱵ ᱛᱟᱞᱮ ᱯᱮ, ᱥᱟᱶᱛᱮ ᱞᱟᱭᱤᱠ, ᱥᱮᱭᱟᱨ, ᱠᱚᱢᱮᱱᱴ ᱫᱚ ᱟᱞᱚ ᱯᱮ ᱦᱤᱲᱤᱧ ᱢᱟ᱾ ᱢᱟ ᱛᱚᱵᱮ ᱥᱟᱱᱟᱢ ᱠᱚᱜᱮ ᱡᱚᱦᱟᱨ᱾